ᱛᱮᱦᱮᱧᱟᱜ ᱱᱚᱣᱟ ᱴᱤᱪᱟᱨᱥ ᱰᱮ ᱨᱮ ᱴᱤᱪᱟᱨᱥ ᱥᱮ ᱥᱴᱩᱰᱮᱱᱴᱥ ᱠᱚ ᱛᱟᱞᱟ ᱨᱮᱭᱟᱜ ᱢᱤᱫᱴᱮᱡ ᱚᱠᱟᱴᱟᱜ ᱥᱚᱢᱯᱚᱨᱠᱚ ᱠᱟᱱᱟ? ᱴᱤᱪᱟᱨᱥ ᱫᱚ ᱢᱤᱫᱴᱮᱡ ᱥᱴᱩᱰᱮᱱᱴᱥ ᱠᱚ ᱞᱟᱹᱜᱤᱫ ᱛᱮ ᱢᱚᱡᱽ ᱟᱹᱭᱩᱨ ᱠᱚ ᱠᱟᱱᱟ ᱠᱚ᱾ ᱴᱤᱪᱟᱨᱥ ᱠᱚᱫᱚ ᱢᱤᱫᱴᱮᱡ ᱥᱴᱩᱰᱮᱱᱴᱥ ᱠᱚ ᱞᱟᱹᱜᱤᱫ ᱢᱚᱡᱽ ᱯᱨᱚᱵᱷᱟᱵᱽᱥᱟᱞᱤ ᱦᱚᱲ ᱠᱟᱱᱟ ᱠᱚ᱾ ᱟᱨ ᱡᱤᱥᱩ ᱢᱟᱹᱥᱤ ᱫᱚ ᱟᱵᱚᱨᱮᱱ ᱢᱟᱨᱟᱝ ᱱᱚᱢᱩᱱᱟ, ᱩᱱᱤ ᱴᱷᱮᱱ ᱠᱷᱚᱱ ᱟᱹᱰᱤ ᱢᱟᱨᱟᱝ ᱠᱟᱛᱷᱟ ᱟᱵᱚ ᱵᱚᱱ ᱪᱮᱫ ᱮᱫᱟ᱾ ᱴᱤᱪᱟᱨᱥ ᱠᱚᱫᱚ ᱢᱤᱫᱴᱮᱡ ᱥᱮᱨᱢᱟ ᱡᱟᱹᱲᱤ ᱫᱟᱜ ᱥᱴᱩᱰᱮᱱᱴᱥ ᱠᱚ ᱞᱟᱹᱜᱤᱫ᱾ ᱴᱤᱪᱟᱨᱥ ᱠᱚᱫᱚ ᱩᱱᱠᱩ ᱫᱚ ᱥᱴᱩᱰᱮᱱᱴᱥ ᱠᱚ ᱞᱟᱹᱜᱤᱫ ᱞᱟᱦᱟᱭ ᱡᱟᱦᱟᱭ ᱮᱢᱚᱜ ᱠᱚ ᱦᱚᱲ᱾ ᱴᱤᱪᱟᱨᱥ ᱠᱚᱣᱟᱜ ᱥᱴᱩᱰᱮᱱᱴᱥ ᱠᱚ ᱞᱟᱹᱜᱤᱫ ᱛᱮ ᱢᱟᱨᱟᱝ ᱩᱫᱽᱫᱮᱥᱥᱚ ᱢᱮᱱᱟᱜ ᱛᱟᱠᱚᱣᱟ᱾ ᱴᱤᱪᱟᱨᱥ ᱠᱚᱫᱚ ᱢᱤᱫᱴᱮᱡ ᱢᱟᱨᱥᱟᱞ ᱠᱚ ᱠᱟᱱᱟ ᱠᱚ ᱥᱴᱩᱰᱮᱱᱴᱥ ᱠᱚ ᱞᱟᱹᱜᱤᱫ ᱛᱮ᱾ ᱴᱤᱪᱟᱨᱥ ᱠᱚᱫᱚ ᱥᱮ ᱪᱮᱪᱮᱫ ᱠᱚᱫᱚ ᱤᱥᱚᱨᱟᱜ ᱣᱚᱨᱫᱟᱱ ᱠᱚ ᱧᱟᱢ ᱟᱠᱟᱫᱼᱟ᱾ ᱟᱨ ᱤᱥᱚᱨᱟᱜ ᱣᱚᱨᱫᱟᱱ ᱠᱚ ᱦᱚᱛᱮ ᱛᱮ ᱚᱠᱟᱴᱟᱜ ᱪᱮᱪᱮᱫ ᱟᱜ ᱠᱚ ᱮᱢᱚᱢ ᱠᱟᱱ, ᱛᱚ ᱚᱱᱟ ᱟᱢ ᱞᱟᱹᱜᱤᱫ ᱠᱟᱱᱟ᱾ ᱟᱨ ᱚᱱᱟ ᱠᱟᱛᱷᱟ ᱟᱢ ᱞᱟᱹᱜᱤᱫ ᱣᱚᱨᱫᱟᱱ ᱠᱟᱱᱟ᱾ ᱟᱨ ᱟᱢ ᱫᱚ ᱚᱱᱟ ᱞᱟᱹᱜᱤᱫ ᱛᱮ ᱵᱚᱦᱚᱨᱟᱱ ᱮᱢ ᱦᱩᱭᱩᱜᱼᱟ᱾ ᱴᱤᱪᱟᱨᱥ ᱠᱚᱫᱚ ᱢᱤᱫᱴᱮᱡ ᱜᱚᱞᱟ ᱚᱲᱟᱜ ᱞᱮᱠᱟᱱᱟ᱾ ᱢᱤᱫᱴᱮᱡ ᱡᱮᱢᱚᱱ ᱜᱚᱞᱟ ᱚᱲᱟᱜ ᱟᱢ ᱠᱚ ᱡᱷᱤᱡ ᱟᱢ ᱠᱷᱟᱱ ᱟᱠᱚ ᱫᱚ ᱢᱟ ᱪᱮᱫ ᱮᱢ ᱤᱫᱤᱭᱟ ᱢᱟ ᱤᱫᱤ᱾ ᱛᱚᱵᱮ ᱴᱤᱪᱟᱨᱥ ᱠᱚᱫᱚ ᱠᱚ ᱜᱚᱞᱟ ᱚᱲᱟᱜ ᱞᱮᱠᱟ᱾ ᱟᱨ ᱜᱚᱞᱟ ᱚᱲᱟᱜ ᱠᱚ ᱡᱷᱤᱡ ᱮ ᱠᱟᱱᱟ᱾ ᱡᱮᱢᱚᱱ ᱚᱱᱟ ᱟᱢᱮᱢ ᱪᱮᱫ, ᱚᱱᱟᱢ ᱪᱮᱫ ᱛᱮ ᱟᱢ ᱢᱤᱫᱴᱮᱡ ᱡᱟᱭᱜᱟ ᱨᱮᱢ ᱥᱮᱴᱮᱨᱚᱜᱼᱟ᱾ ᱴᱤᱪᱟᱨᱥ ᱠᱚᱫᱚ ᱥᱴᱩᱰᱮᱱᱴᱥ ᱠᱚ ᱞᱟᱹᱜᱤᱫ ᱢᱤᱫᱴᱮᱡ ᱢᱚᱡᱽ ᱱᱚᱢᱩᱱᱟ ᱠᱟᱱᱟ᱾ ᱛᱮᱦᱮᱧ ᱥᱴᱩᱰᱮᱱᱴᱥ ᱠᱚ ᱞᱟᱹᱜᱤᱫ ᱛᱮ ᱴᱤᱪᱟᱨᱥ ᱠᱚᱫᱚ ᱱᱚᱢᱩᱱᱟ ᱠᱚ ᱠᱟᱱᱟ᱾ ᱚᱱᱟ ᱤᱭᱟᱹᱛᱮ ᱴᱤᱪᱟᱨᱥ ᱠᱚ ᱟᱵᱚ ᱵᱚᱱ ᱢᱟᱱᱚᱛ ᱠᱚᱣᱟ, ᱴᱤᱪᱟᱨᱥ ᱠᱚᱣᱟᱜ ᱠᱟᱛᱷᱟ ᱵᱚᱱ ᱟᱸᱡᱚᱢᱟ, ᱴᱤᱪᱟᱨᱥ ᱠᱚᱣᱟᱜ ᱦᱩᱠᱩᱢ ᱜᱚᱵᱚᱞᱚᱜᱼᱟ᱾ ᱴᱤᱪᱟᱨᱥ ᱟᱞᱚ ᱵᱚᱱ ᱫᱩᱠ ᱦᱚᱪᱚ ᱠᱚᱣᱟ᱾ ᱡᱩᱫᱤ ᱴᱤᱪᱟᱨᱥ ᱠᱚ ᱟᱵᱚ ᱵᱚᱱ ᱫᱩᱠ ᱦᱚᱪᱚ ᱠᱚᱣᱟ, ᱛᱚᱵᱮ ᱟᱵᱚᱣᱟᱜ ᱯᱚᱨᱦᱚᱣᱟᱱᱟᱜ ᱫᱚ ᱵᱟᱝ ᱦᱩᱭᱩᱜᱼᱟ᱾ ᱴᱤᱪᱟᱨᱥ ᱵᱚᱱ ᱠᱩᱥᱤ ᱦᱚᱪᱚ ᱠᱚᱣᱟ, ᱟᱵᱚᱣᱟᱜ ᱡᱤᱭᱚᱱ ᱯᱚᱨᱦᱚᱣᱟᱱᱟᱜ, ᱞᱟᱵᱷ ᱟᱱᱟᱜ᱾ ᱱᱚᱣᱟ ᱠᱟᱛᱷᱟ ᱠᱚ ᱦᱚᱛᱮ ᱛᱮ ᱯᱨᱚᱵᱷᱩ ᱟᱯᱮ ᱥᱟᱱᱟᱢ ᱠᱚ ᱜᱚᱲᱚ ᱟᱯᱮ᱾ God bless you.